ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱭᱞᱤ ᱥᱚᱨᱮᱱ᱾ ᱛᱮᱦᱮᱧ ᱫᱚᱧ ᱟᱸᱡᱚᱢ ᱦᱚᱪᱚ ᱯᱮᱭᱟ ᱚᱱᱚᱞᱤᱭᱟᱹ ᱢᱟᱹᱱ ᱥᱟᱹᱨᱤ ᱫᱷᱚᱨᱚᱢ ᱦᱟᱸᱥᱫᱟ ᱚᱞ ᱥᱨᱩᱛᱤ ᱠᱟᱹᱦᱱᱤ ᱠᱚᱝᱠᱟ ᱦᱚᱲ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱱᱤᱨᱚᱱ ᱫᱤᱱ ᱵᱤᱨᱵᱩᱨᱩ ᱥᱟᱪᱟᱨᱦᱮ ᱫᱚ ᱱᱤᱨᱟᱹᱭ ᱨᱮ ᱛᱟᱦᱮᱱᱟ᱾ ᱚᱱᱠᱟᱱ ᱚᱠᱛᱮ ᱜᱮ ᱵᱤᱨ ᱫᱤᱥᱚᱢ ᱨᱮᱱ ᱦᱚᱲ ᱫᱚ ᱞᱟᱹᱠᱛᱤᱭᱟᱱ ᱥᱟᱦᱟᱱ ᱥᱟᱠᱟᱢ, ᱡᱷᱟᱹᱱᱴᱤ ᱡᱷᱩᱨᱤ ᱥᱟᱶᱛᱮ ᱡᱚᱢ ᱧᱩ ᱥᱟᱧᱪᱟᱣ ᱞᱟᱹᱜᱤᱫ ᱵᱤᱨ ᱵᱩᱨᱩ ᱜᱮ ᱛᱟᱠᱚ ᱵᱷᱚᱨᱥᱟ᱾ ᱚᱱᱟᱛᱮ ᱠᱩᱲᱤ ᱦᱚᱯᱚᱱ ᱠᱚᱫᱚ ᱟᱲᱟᱜ ᱥᱤᱫ, ᱥᱟᱠᱟᱢ ᱦᱮᱡ, ᱥᱟᱦᱟᱱ ᱯᱮᱴᱮᱡ, ᱠᱚᱲᱟ ᱦᱚᱯᱚᱱ ᱠᱚᱫᱚ ᱦᱩᱨᱩᱫ ᱠᱷᱩᱱᱴᱩᱫ ᱠᱩᱴᱟᱹᱢ ᱞᱟᱹᱜᱤᱫ ᱵᱤᱨ ᱛᱮᱠᱚ ᱵᱚᱞᱚᱱᱟ᱾ ᱡᱟᱣ ᱦᱤᱞᱳᱜ ᱱᱚᱝᱠᱟ ᱜᱮ ᱧᱮᱞᱚᱜᱼᱟ ᱵᱤᱨ ᱫᱤᱥᱚᱢ ᱨᱮᱱᱟᱜ ᱡᱤᱭᱚᱱ ᱠᱷᱟᱸᱰᱟᱣ ᱪᱤᱛᱟᱹᱨ᱾ ᱮᱱ ᱦᱤᱞᱳᱜ ᱦᱚᱸ ᱚᱱᱠᱟ ᱜᱮ ᱵᱤᱨ ᱫᱤᱥᱚᱢ ᱨᱮᱱ ᱠᱚᱲᱟ ᱠᱩᱲᱤ ᱠᱚᱫᱚ ᱵᱤᱨ ᱛᱮ ᱵᱚᱞᱚᱱ ᱞᱟᱹᱜᱤᱫ ᱠᱚ ᱥᱟᱯᱲᱟᱜ ᱠᱟᱱᱟ᱾ ᱚᱠᱚᱭ ᱫᱚᱠᱚ ᱞᱟᱹᱭᱫᱟ, ᱦᱟᱯᱮ ᱵᱷᱟᱞᱟ ᱩᱥᱟᱹᱨᱟ ᱥᱟᱺᱦᱤᱡ ᱥᱟᱦᱟᱱ ᱥᱟᱠᱟᱢ ᱚᱲᱟᱜ ᱛᱮ ᱦᱟᱹᱨ ᱦᱚᱵᱚᱨ ᱤᱫᱤ ᱠᱟᱛᱮ ᱟᱨᱦᱚᱸ ᱮᱴᱟᱜ ᱠᱟᱹᱢᱤ ᱠᱚ ᱠᱩᱫᱟᱹᱣ ᱦᱩᱭᱩᱜᱼᱟ᱾ ᱱᱚᱝᱠᱟᱱ ᱡᱮᱡᱟᱨ ᱠᱟᱹᱢᱤ ᱡᱚᱦᱚᱨ ᱨᱮ ᱛᱟᱦᱮᱱ ᱚᱠᱛᱮ ᱵᱤᱨ ᱵᱚᱞᱚᱱ ᱢᱩᱱᱦᱟᱹᱱ ᱨᱮ ᱦᱟᱦᱟᱲᱟ ᱜᱮ ᱢᱤᱫᱴᱮᱱ ᱪᱤᱛᱟᱹᱨ ᱠᱚ ᱧᱮᱞ ᱠᱮᱫᱟ᱾ ᱵᱤᱨ ᱵᱷᱤᱛᱨᱤ ᱨᱮ ᱢᱤᱫᱴᱮᱱ ᱦᱚᱲ ᱫᱚ ᱢᱤᱫ ᱥᱤᱰᱨᱤ ᱪᱮᱛᱟᱱ ᱥᱮᱫ ᱠᱚᱭᱚᱜ ᱛᱷᱤᱨ ᱠᱟᱛᱮ ᱪᱮᱫ ᱪᱚᱭ ᱧᱮᱞ ᱫᱟ᱾ ᱵᱟᱝ ᱫᱚ ᱵᱷᱟᱞᱟ ᱪᱤᱞᱤ ᱜᱮ ᱵᱟᱝ, ᱥᱮᱨᱢᱟ ᱪᱚᱴ ᱨᱮᱫᱚ ᱧᱮᱞ ᱧᱟᱢ ᱟᱠᱟᱫᱮ᱾ ᱚᱱᱟ ᱠᱷᱟᱹᱛᱤᱨ ᱚᱱᱛᱮ ᱜᱮᱭ ᱠᱚᱭᱚᱜ ᱛᱷᱤᱨ ᱟᱠᱟᱫᱟ᱾ ᱩᱱᱤ ᱦᱚᱲᱟᱜ ᱚᱱᱠᱟᱱ ᱦᱟᱦᱟᱲᱟ ᱠᱚᱭᱚᱜ ᱛᱷᱤᱨ ᱧᱮᱞ ᱠᱟᱛᱮ ᱵᱤᱨ ᱛᱮ ᱪᱟᱞᱟᱣ ᱟᱠᱟᱱ ᱥᱟᱱᱟᱢ ᱦᱚᱲ ᱜᱮ ᱟᱹᱰᱤ ᱠᱚ ᱦᱟᱦᱟᱲᱟᱭᱮᱱᱟ᱾ ᱢᱤᱫ ᱜᱷᱟᱹᱲᱤ ᱛᱮ ᱜᱚᱴᱟ ᱵᱤᱨ ᱵᱩᱨᱩ ᱛᱚᱞᱦᱟᱴ ᱪᱟᱶ ᱯᱷᱟᱴᱟᱣ ᱜᱚᱫ ᱮᱱ ᱥᱟᱶᱛᱮ ᱰᱟᱢ ᱠᱟᱛᱷᱟ ᱦᱚᱸ ᱰᱟᱢ ᱰᱟᱹᱦᱤᱭᱮᱱᱟ᱾ ᱚᱠᱟ ᱨᱤᱱᱤᱡ ᱚᱠᱚᱭ ᱦᱚᱲ ᱪᱚ ᱡᱮᱣᱮᱫ ᱥᱮᱨᱢᱟ ᱵᱚᱸᱜᱟ ᱛᱚᱲᱮ ᱥᱩᱛᱟᱹᱢ ᱛᱮ ᱟᱬᱜᱚ ᱦᱤᱡᱩᱜ ᱮ ᱧᱮᱞ ᱧᱟᱢ ᱟᱠᱟᱫ ᱠᱚᱣᱟ᱾ ᱩᱱᱠᱩ ᱵᱚᱸᱜᱟ ᱫᱚ ᱵᱟᱝᱢᱟ ᱫᱷᱟᱹᱨᱛᱤ ᱨᱮᱱ ᱢᱟᱱᱣᱟ ᱛᱷᱩᱢ ᱪᱟᱞ ᱟᱠᱚ ᱞᱟᱹᱜᱤᱫ ᱜᱮᱠᱚ ᱟᱬᱜᱚ ᱦᱤᱡᱩᱜ ᱠᱟᱱᱟ᱾ ᱚᱱᱟ ᱟᱸᱡᱚᱢ ᱠᱟᱛᱮ ᱵᱤᱨ ᱛᱮ ᱪᱟᱞᱟᱣ ᱟᱠᱟᱱ ᱦᱚᱲ ᱫᱚ ᱟᱠᱚᱣᱟᱜ ᱡᱮᱡᱟᱨ ᱠᱟᱹᱢᱤ ᱦᱤᱲᱤᱧ ᱠᱟᱛᱮ ᱩᱱᱤ ᱦᱚᱲ ᱴᱷᱮᱱ ᱠᱚ ᱫᱟᱹᱲ ᱡᱟᱣᱨᱟᱭᱮᱱᱟ᱾ ᱟᱫᱚ ᱩᱱᱤ ᱪᱮᱛᱟᱱ ᱥᱮᱫ ᱮ ᱠᱚᱭᱚᱜ ᱟᱠᱟᱫ ᱦᱚᱲ ᱞᱮᱠᱟ ᱟᱠᱚ ᱦᱚᱸ ᱚᱱᱛᱮ ᱠᱚ ᱠᱚᱭᱚᱜ ᱵᱷᱤᱛ ᱨᱮ ᱠᱚ ᱛᱟᱦᱮᱸᱭᱮᱱᱟ᱾ ᱢᱮᱱᱠᱷᱟᱱ ᱩᱱᱠᱩ ᱦᱚᱲ ᱫᱚ ᱟᱹᱰᱤ ᱜᱷᱟᱹᱲᱤᱡ ᱠᱚᱭᱚᱜ ᱛᱷᱤᱨ ᱠᱟᱛᱮ ᱪᱤᱞᱤ ᱦᱚᱸ ᱪᱤᱞᱤ ᱜᱮ ᱵᱟᱝ ᱠᱚ ᱧᱮᱞ ᱧᱟᱢ ᱞᱮᱫ ᱠᱚᱣᱟ᱾ ᱢᱤᱫ ᱵᱟᱨ ᱦᱚᱲ ᱫᱚ ᱥᱮᱨᱢᱟ ᱨᱮ ᱚᱴᱟᱝ ᱪᱟᱞᱟᱜ ᱠᱟᱱ ᱨᱟᱦᱞᱟ ᱧᱮᱞ ᱠᱟᱛᱮ ᱵᱷᱮᱣᱱᱟ ᱛᱮᱠᱚ ᱢᱮᱱ ᱜᱚᱫ ᱮᱫᱟ, ᱵᱟᱝᱢᱟ ᱵᱚᱸᱜᱟ ᱫᱚᱠᱚ ᱧᱮᱞ ᱧᱟᱢ ᱞᱮᱱᱟ᱾ ᱨᱟᱦᱞᱟ ᱛᱮ ᱠᱚ ᱫᱟᱱᱟᱝ ᱮᱱᱟ᱾ ᱵᱟᱹᱥᱭᱟᱹᱢ ᱠᱷᱚᱱ ᱛᱤᱠᱤᱱ ᱜᱚᱫ ᱮᱱᱟ, ᱮᱱᱛᱮ ᱨᱮᱦᱚᱸ ᱦᱚᱲ ᱫᱚ ᱪᱤᱞᱤ ᱜᱮ ᱵᱟᱝ ᱠᱚ ᱧᱮᱞ ᱧᱟᱢ ᱞᱮᱫ ᱠᱚ ᱠᱷᱟᱹᱛᱤᱨ ᱩᱱᱤ ᱪᱮᱛᱟᱱ ᱥᱮᱫ ᱮ ᱠᱚᱭᱚᱜ ᱟᱠᱟᱫ ᱦᱚᱲ ᱴᱷᱮᱱ ᱠᱚ ᱥᱮᱱ ᱥᱩᱨ ᱮᱱᱟ᱾ ᱵᱷᱟᱜᱮ ᱞᱮᱠᱟ ᱯᱚᱨᱚᱠ ᱠᱟᱛᱮ ᱠᱚ ᱧᱮᱞᱮᱭᱟ, ᱩᱱᱤ ᱫᱚ ᱠᱚᱝᱠᱟ ᱦᱚᱲ᱾ ᱵᱟᱲᱟᱭ ᱠᱟᱛᱮ ᱥᱟᱱᱟᱢ ᱦᱚᱲ ᱠᱚ ᱠᱷᱟᱢ ᱠᱷᱩᱥᱩᱡ ᱮᱱᱟ᱾ ᱢᱮᱱ ᱠᱮᱫᱟ ᱠᱚ, "ᱳ ᱦᱟᱭ ᱨᱮ, ᱩᱱᱤ ᱠᱚᱝᱠᱟ ᱦᱚᱲ ᱠᱷᱟᱹᱛᱤᱨ ᱡᱷᱚᱛᱚ ᱠᱟᱹᱢᱤ ᱵᱮᱨᱵᱟᱫ ᱪᱟᱵᱟᱭᱮᱱᱟ᱾" ᱠᱟᱹᱦᱱᱤ ᱫᱚ ᱢᱩᱪᱟᱹᱫ ᱮᱱᱟ᱾ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱡᱚᱦᱟᱨ᱾